ᱡᱚᱦᱟᱨ᱾ ᱤᱧ ᱜᱮ ᱢᱤᱠᱷᱟᱭᱤᱞ ᱥᱚᱨᱮᱱ᱾ ᱤᱧᱟᱹᱜ ᱥᱟᱶᱛᱟ ᱥᱟᱶᱦᱮᱫ ᱯᱩᱛᱷᱤ ᱨᱮᱱᱟᱜ ᱢᱤᱫᱴᱮᱡ ᱚᱱᱚᱬᱦᱮᱧ ᱟᱸᱡᱚᱢ ᱟᱵᱚᱱᱟ᱾ ᱚᱱᱟ ᱫᱚ ᱧᱩᱛᱩᱢ ᱫᱚ ᱠᱟᱱᱟ ᱯᱟᱹᱛᱭᱟᱹᱣ ᱨᱚᱢᱚᱡᱽ᱾ ᱯᱟᱹᱛᱭᱟᱹᱣ ᱨᱚᱢᱚᱡᱽ ᱞᱮᱵᱮᱫ ᱩᱛᱱᱟᱹᱣ ᱠᱮᱫ ᱱᱚᱣᱟ ᱫᱷᱟᱹᱨᱛᱤ ᱨᱮ ᱚᱞᱪᱤᱠᱤᱭᱟᱜ ᱢᱟᱭᱟ᱾ ᱥᱤᱵᱤᱞ ᱥᱚᱲᱚᱢ ᱥᱤᱴᱤᱧ ᱵᱷᱟᱨᱟᱲ, ᱜᱩᱰ-ᱜᱩᱰᱟᱹᱜ ᱥᱟᱶᱛᱟ ᱛᱟᱨᱟᱲ᱾ ᱦᱟᱭ ᱦᱩᱯᱩᱜ ᱪᱟᱵᱟᱭᱮᱱᱟ ᱥᱚᱢᱟᱡᱽ ᱡᱮᱨ ᱛᱚᱲᱟ᱾ ᱢᱟᱹᱱᱢᱤ ᱠᱚ ᱥᱟᱢᱟᱝ ᱥᱟᱱᱛᱟᱲ ᱨᱮ ᱯᱮᱲᱟ᱾ ᱵᱟᱝ ᱠᱟᱱᱟ ᱥᱩᱜᱟᱹᱭ ᱯᱮᱲᱟ ᱚᱞᱪᱤᱠᱤ᱾ ᱢᱟᱨᱥᱟᱞᱚᱜ ᱠᱟᱱᱟ ᱥᱚᱢᱟᱡᱽ ᱚᱞ ᱫᱷᱩᱛᱤ᱾ ᱯᱤᱨᱤᱫ ᱯᱤᱨᱤᱫ ᱨᱟᱠᱟᱵ ᱠᱟᱱᱟ ᱱᱮᱜᱼᱮᱭ ᱢᱟᱨᱟᱝ ᱰᱷᱤᱱᱟ ᱰᱷᱤᱱᱟ᱾ ᱚᱞᱚᱜ ᱥᱮᱬᱟᱜ ᱠᱟᱱᱟ ᱥᱟᱱᱛᱟᱲ ᱜᱩᱰᱤᱛ, ᱦᱩᱰᱤᱧ ᱦᱩᱰᱤᱧ ᱚᱞ ᱞᱤᱠᱤᱡ ᱞᱤᱠᱤᱡ᱾ ᱞᱟᱹᱭ ᱢᱟᱹᱰᱤᱨᱚᱜ ᱠᱟᱱᱟ ᱛᱷᱟᱯᱱᱟᱜ ᱛᱷᱟᱯᱱᱟᱜ ᱯᱟᱹᱴᱨᱤ ᱜᱚᱲᱟᱜ ᱦᱟᱨᱟᱜ ᱰᱷᱮᱨᱚᱜ ᱠᱟᱱᱟ ᱠᱚᱱᱟ᱾ ᱛᱟᱭᱚᱢ ᱛᱮᱭ ᱟᱨᱯᱟᱭ ᱡᱟᱣᱨᱟᱭ ᱦᱩᱛᱲᱟᱹᱣ᱾ ᱡᱚᱛᱚ ᱢᱟᱹᱱᱢᱤ ᱠᱚ ᱡᱚᱵᱮᱜ ᱥᱟᱱᱛᱟᱲ ᱠᱚ ᱵᱷᱩᱲᱵᱷᱩᱲᱟᱹᱜ᱾ ᱞᱟᱹᱴᱩ ᱠᱟᱹᱢᱤᱭᱮᱱᱟ ᱦᱚᱲ ᱨᱚᱲ ᱟᱹᱫᱤᱵᱟᱹᱥᱤ᱾ ᱢᱟᱨᱟᱝ ᱢᱟᱨᱮᱭᱟ ᱦᱩᱫᱤᱥ ᱦᱩᱥᱤ᱾ ᱥᱟᱹᱨᱤᱜᱮ ᱚᱞ ᱢᱟᱞᱟ ᱩᱱᱤᱭᱟᱜ ᱥᱟᱱᱟᱢ ᱠᱷᱚᱱ ᱚᱞᱪᱤᱠᱤ ᱰᱷᱚᱸᱜᱟ᱾ ᱡᱚᱛᱚ ᱜᱮ ᱯᱟᱹᱨᱤ, ᱡᱚᱛᱚ ᱠᱚ ᱯᱟᱹᱨᱤ ᱱᱤᱭᱟᱹ ᱠᱚ ᱤᱲᱟᱝ, ᱵᱟᱲᱟᱭ ᱜᱮ ᱜᱟᱱᱚᱜ ᱚᱱᱟ ᱠᱚ ᱜᱤᱨᱟᱝ᱾ ᱡᱚᱯᱮ ᱢᱤᱫ ᱠᱟᱹᱭ ᱠᱟᱱᱟ ᱢᱟᱹᱱᱢᱤ ᱨᱚᱲᱚᱜ, ᱯᱷᱩᱞᱟᱹᱣ ᱞᱟᱹᱴᱩᱭᱮᱱᱟ ᱥᱟᱱᱛᱟᱲ ᱟᱲᱟᱝ ᱨᱚᱲᱚᱜ᱾ ᱪᱟᱞᱟᱫ ᱪᱟᱯᱟᱫ ᱢᱟᱹᱰᱤᱨ ᱜᱮᱭᱟ, ᱟᱞᱟᱫ ᱵᱟᱠᱟᱫ ᱜᱩᱸᱜᱩᱰᱷᱩᱭᱟ᱾ ᱛᱟᱜᱽᱲᱟ ᱜᱮᱭᱟ ᱚᱞᱚᱜ ᱯᱟᱲᱦᱟᱜ, ᱥᱤᱨᱯᱟᱹ ᱡᱤᱛᱠᱟᱹᱨ ᱵᱚᱞᱚ ᱪᱟᱲᱦᱟᱜ᱾